ᱟᱯᱮ ᱯᱮ ᱵᱟᱰᱟᱭ ᱧᱟᱢᱮᱫ ᱠᱟᱱᱟ, ᱫᱤᱥᱚᱢ ᱠᱷᱚᱵᱚᱨ ᱛᱟᱞᱟᱛᱮ ᱟᱹᱰᱤ ᱢᱟᱨᱟᱝ ᱠᱷᱚᱵᱚᱨ ᱦᱤᱡᱩᱜᱚᱜ ᱠᱟᱱᱟ, ᱡᱟᱦᱟᱸ ᱠᱷᱚᱵᱚᱨ ᱫᱚ ᱦᱩᱭᱩᱜᱚᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱵᱟᱨ ᱵᱷᱟᱜᱽ ᱨᱮᱠᱚ ᱵᱷᱟᱜᱽ ᱟᱠᱟᱱᱟ ᱩᱛᱛᱚᱨ ᱫᱤᱱᱟᱡᱽᱯᱩᱨ ᱰᱤᱥᱴᱨᱤᱠᱴ ᱨᱮ᱾ ᱩᱛᱛᱚᱨ ᱫᱤᱱᱟᱡᱽᱯᱩᱨ ᱵᱷᱟᱨᱥᱮᱥ ᱢᱟᱞᱫᱟ ᱡᱳᱱ, ᱢᱟᱞᱫᱟ ᱡᱳᱱ ᱨᱮᱱ ᱫᱚ ᱚᱠᱚᱭ ᱟᱨ ᱢᱟᱞᱫᱟ ᱡᱳᱱ ᱫᱚ ᱚᱠᱟ ᱠᱚ ᱯᱟᱲᱟᱜ ᱠᱟᱱᱟ, ᱚᱱᱟ ᱟᱯᱮ ᱵᱟᱰᱟᱭ ᱨᱮᱭᱟᱜ ᱞᱟᱹᱠᱛᱤ ᱢᱮᱱᱟᱜᱼᱟ᱾ ᱢᱮᱱᱠᱷᱟᱱ ᱚᱱᱟ ᱢᱟᱲᱟᱝ ᱨᱮ ᱤᱧ ᱟᱯᱮᱧ ᱵᱟᱰᱟᱭ ᱦᱚᱪᱚ ᱠᱟᱯᱮ ᱠᱟᱱᱟ, ᱡᱟᱦᱟᱸ ᱫᱚ ᱪᱟᱞᱟᱣᱮᱱ 30 ᱡᱩᱞᱟᱭ 2023 ᱦᱤᱞᱳᱜ ᱵᱟᱱᱟᱨ ᱯᱚᱠᱠᱷᱚ ᱜᱮ, ᱵᱟᱱᱟᱨ ᱴᱤᱢ ᱜᱮ ᱩᱱᱠᱩ ᱫᱩᱯᱲᱩᱵ ᱠᱚ ᱫᱚᱦᱚ ᱞᱮᱫᱼᱟ ᱵᱟᱨ ᱡᱟᱭᱜᱟ ᱨᱮ᱾ ᱢᱳᱦᱚᱱᱟ ᱥᱮ ᱢᱟᱞᱫᱟ ᱡᱳᱱ ᱨᱮᱱ ᱡᱟᱦᱟᱸ ᱩᱱᱠᱩ ᱢᱮᱱᱟᱜ ᱠᱚᱣᱟ ᱨᱟᱭᱜᱚᱸᱡᱽ ᱵᱟᱨᱚᱫᱩᱣᱟᱨᱤ ᱮᱞᱟᱠᱟ ᱨᱮ, ᱩᱱᱠᱩ ᱫᱩᱯᱲᱩᱵ ᱠᱚ ᱫᱚᱦᱚ ᱞᱮᱫᱼᱟ᱾ ᱟᱨ ᱩᱛᱛᱚᱨ ᱫᱤᱱᱟᱡᱽᱯᱩᱨ ᱴᱤᱢ ᱡᱟᱦᱟᱸ ᱢᱮᱱᱟᱜ ᱠᱚ, ᱩᱱᱠᱩ ᱨᱮᱱ ᱞᱤᱰᱟᱨ ᱫᱚ ᱡᱟᱦᱟᱸ ᱫᱚ ᱫᱩᱨᱜᱟ ᱢᱩᱨᱢᱩ, ᱩᱱᱤ ᱫᱚ ᱟᱥᱟ ᱨᱮᱱ ᱯᱨᱮᱥᱤᱰᱮᱱᱴ ᱠᱟᱱᱟ ᱩᱛᱛᱚᱨ ᱫᱤᱱᱟᱡᱽᱯᱩᱨ ᱰᱤᱥᱴᱨᱤᱠᱴ ᱨᱮᱱ, ᱩᱱᱤ ᱫᱚᱭ ᱦᱚᱦᱚ ᱞᱮᱫᱼᱟ ᱩᱛᱛᱚᱨ ᱫᱤᱱᱟᱡᱽᱯᱩᱨ ᱨᱮᱭᱟᱜ ᱜᱮ ᱵᱞᱚᱠ ᱨᱮ ᱠᱚᱨᱚᱱᱰᱤᱜᱤ, ᱡᱟᱦᱟᱸ ᱫᱚ ᱠᱚᱨᱚᱱᱰᱤᱜᱤ ᱨᱮᱭᱟᱜ ᱨᱟᱦᱩᱞ ᱢᱚᱧᱪ ᱨᱮ᱾ ᱢᱮᱱᱠᱷᱟᱱ ᱥᱟᱸᱜᱮ ᱛᱮ ᱥᱟᱸᱜᱮ ᱦᱚᱲ ᱠᱚ ᱧᱮᱞ ᱞᱮᱱᱟ ᱫᱩᱨᱜᱟᱹ ᱢᱩᱨᱢᱩ ᱛᱟᱭᱚᱢ ᱨᱮᱜᱮ, ᱪᱮᱫᱟᱜ ᱥᱮ ᱫᱩᱨᱜᱟᱹ ᱢᱩᱨᱢᱩ ᱛᱟᱭᱚᱢ ᱨᱮ ᱵᱞᱚᱠ ᱥᱛᱚᱨ ᱨᱮᱱ ᱠᱟᱹᱢᱤᱭᱟᱹ ᱠᱚᱦᱚᱸ ᱠᱚ ᱧᱮᱞ ᱞᱮᱱᱟ ᱟᱨ ᱯᱚᱧᱪᱟᱭᱮᱛ ᱥᱛᱚᱨ ᱨᱮᱱ ᱠᱟᱹᱢᱤᱭᱟᱹ ᱠᱚᱦᱚᱸ ᱠᱚ ᱧᱮᱞ ᱞᱮᱱᱟ ᱟᱨ ᱟᱹᱰᱤ ᱠᱷᱚᱱ ᱟᱹᱰᱤ ᱥᱟᱸᱜᱮ ᱦᱚᱲ ᱠᱚ ᱧᱮᱞ ᱮᱱᱟ᱾ ᱟᱨ ᱱᱩᱭ ᱠᱚ ᱱᱩᱭᱟᱜ ᱠᱟᱛᱷᱟ ᱠᱚ ᱯᱟᱹᱛᱭᱟᱹᱣ ᱮᱫᱟ ᱟᱨ ᱠᱚ ᱢᱮᱱ ᱮᱫᱟ, "ᱜᱚᱢᱠᱮ, ᱟᱢ ᱛᱟᱭᱱᱚᱢ ᱨᱮᱜᱮ ᱟᱞᱮ ᱫᱚ ᱢᱮᱱᱟᱜ ᱞᱮᱭᱟ᱾" ᱪᱮᱫᱟᱜ ᱥᱮ ᱱᱩᱭ ᱛᱟᱭᱱᱚᱢ ᱨᱮ ᱩᱱ ᱦᱤᱞᱳᱜ ᱯᱨᱟᱭ 150 ᱠᱷᱚᱱ 200 ᱦᱚᱲ ᱠᱚ ᱥᱮᱴᱮᱨ ᱠᱚ ᱛᱟᱦᱮᱸ ᱠᱟᱱᱟ ᱱᱚᱣᱟ ᱨᱟᱦᱩᱞ ᱢᱚᱧᱪ ᱨᱮ ᱠᱚᱨᱚᱱᱰᱤᱜᱤ ᱨᱮ ᱫᱩᱨᱜᱟ ᱢᱩᱨᱢᱩᱣᱟᱜ ᱛᱟᱭᱱᱚᱢ ᱨᱮ᱾ ᱪᱮᱫᱟᱜ ᱥᱮ ᱟᱨ ᱦᱟᱱᱛᱮ ᱡᱟᱦᱟᱸ ᱵᱚᱱ ᱧᱮᱞ ᱞᱮᱠᱷᱟᱱ ᱢᱳᱦᱚᱱ ᱦᱟᱸᱥᱫᱟ ᱟᱜ ᱢᱤᱴᱤᱝ ᱫᱩᱲᱩᱵ ᱦᱩᱭᱱᱟ ᱩᱱ ᱦᱤᱞᱳᱜ ᱜᱮ, ᱡᱟᱦᱟᱸ ᱫᱚ 30 ᱡᱩᱞᱟᱭ 2023, ᱚᱱᱟ ᱫᱚ ᱨᱟᱭᱜᱚᱸᱡᱽ ᱨᱮᱭᱟᱜ ᱵᱟᱨᱚᱫᱩᱣᱟᱨᱤ ᱮᱞᱟᱠᱟ ᱥᱮᱫ ᱨᱮ᱾ ᱢᱳᱦᱚᱱ ᱛᱟᱭᱱᱚᱢ ᱨᱮᱫᱚ ᱩᱱ ᱦᱤᱞᱳᱜ ᱯᱷᱳᱴᱳ ᱨᱮ ᱯᱮ ᱧᱮᱞᱮᱫ ᱠᱟᱱᱟ ᱯᱮ, ᱧᱮᱞ ᱧᱟᱢᱮᱫ ᱠᱚᱣᱟ ᱯᱮ ᱡᱮ ᱩᱱᱠᱩ ᱫᱚ 15 ᱠᱷᱚᱱ 18 ᱡᱚᱱ ᱦᱚᱲ ᱜᱮ ᱥᱮᱴᱮᱨ ᱠᱚ ᱛᱟᱦᱮᱸ ᱠᱟᱱᱟ᱾ ᱛᱟᱦᱞᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱩᱛᱛᱚᱨ ᱫᱤᱱᱟᱡᱽᱯᱩᱨ ᱨᱮᱱ ᱥᱟᱸᱜᱮ ᱠᱷᱚᱱ ᱥᱟᱸᱜᱮ ᱦᱚᱲ ᱚᱠᱚᱭ ᱛᱟᱭᱱᱚᱢ ᱨᱮ ᱢᱮᱱᱟᱜ ᱠᱚᱣᱟ᱾ ᱟᱨ ᱱᱩᱠᱩ ᱫᱩᱨᱜᱟᱹ ᱢᱩᱨᱢᱩᱣᱟᱜ ᱠᱟᱛᱷᱟ ᱠᱟᱱᱟ ᱥᱮ ᱢᱮᱱ ᱠᱟᱱᱟ ᱡᱮ ᱩᱛᱛᱚᱨ ᱫᱤᱱᱟᱡᱽᱯᱩᱨ ᱨᱮᱱ ᱯᱨᱮᱥᱤᱰᱮᱱᱴ ᱥᱮ ᱩᱛᱛᱚᱨ ᱫᱤᱱᱟᱡᱽᱯᱩᱨ ᱨᱮᱱ ᱠᱚᱢᱤᱴᱤ ᱠᱚ, ᱚᱱᱟ ᱫᱚ ᱩᱛᱛᱚᱨ ᱫᱤᱱᱟᱡᱽᱯᱩᱨ ᱨᱮᱱ ᱦᱚᱲ ᱜᱮᱠᱚ ᱴᱷᱤᱠᱟ᱾ ᱩᱱᱠᱩ ᱜᱮᱠᱚ ᱴᱷᱤᱠᱟ ᱡᱮ ᱚᱠᱚᱭ ᱯᱨᱮᱥᱤᱰᱮᱱᱴ ᱮ ᱛᱟᱦᱮᱱᱟ, ᱚᱠᱚᱭ ᱯᱟᱨᱜᱟᱱᱟᱭ ᱛᱟᱦᱮᱱᱟ, ᱟᱨ ᱵᱞᱚᱠ ᱯᱨᱮᱥᱤᱰᱮᱱᱴ ᱨᱮ ᱚᱠᱚᱭ ᱛᱟᱦᱮᱱᱟ, ᱵᱞᱚᱠ ᱯᱟᱨᱜᱟᱱᱟ ᱚᱠᱚᱭ ᱛᱟᱦᱮᱱᱟ, ᱚᱱᱟ ᱫᱚ ᱵᱞᱚᱠ ᱨᱮᱱ ᱦᱚᱲ ᱜᱮᱠᱚ ᱞᱟᱹᱭᱟ᱾ ᱟᱨ ᱩᱛᱛᱚᱨ ᱫᱤᱱᱟᱡᱽᱯᱩᱨ ᱨᱮᱱ ᱦᱚᱲ ᱜᱮᱠᱚ ᱞᱟᱹᱭᱟ ᱡᱮ ᱩᱛᱛᱚᱨ ᱫᱤᱱᱟᱡᱽᱯᱩᱨ ᱰᱤᱥᱴᱨᱤᱠᱴ ᱨᱮ ᱚᱠᱚᱭ ᱠᱚᱠᱚ ᱛᱟᱦᱮᱱᱟ᱾ ᱱᱚᱣᱟ ᱫᱩᱨᱜᱟᱹ ᱢᱩᱨᱢᱩᱣᱟᱜ ᱠᱟᱛᱷᱟ ᱫᱚ ᱟᱨ ᱩᱱᱤ ᱥᱚᱸᱜᱮ ᱛᱮᱠᱚ ᱦᱮᱡ ᱟᱠᱟᱱ ᱩᱱᱠᱩ ᱠᱚᱣᱟᱜ ᱠᱟᱛᱷᱟ ᱦᱚᱸ᱾ ᱫᱩᱨᱜᱟᱹ ᱢᱩᱨᱢᱩᱭ ᱮᱢ ᱥᱟᱨᱦᱟᱣ ᱠᱮᱫ ᱠᱚᱣᱟ ᱵᱞᱚᱠ ᱥᱛᱚᱨ ᱨᱮᱱ ᱠᱚᱢᱤᱴᱤ ᱠᱚ, ᱯᱚᱧᱪᱟᱭᱮᱛ ᱥᱛᱚᱨ ᱨᱮᱱ ᱠᱚᱢᱤᱴᱤ ᱠᱚ ᱟᱨ ᱡᱟᱦᱮᱨ ᱫᱩᱲᱩᱵ ᱠᱚ ᱡᱟᱦᱟᱸᱭ ᱠᱚ ᱠᱟᱹᱢᱤ ᱠᱟᱱ ᱟᱨ ᱟᱛᱳ ᱠᱚᱨᱮ ᱡᱟᱦᱟᱸᱭ ᱠᱚ ᱠᱟᱹᱢᱤ ᱠᱟᱱ ᱢᱮᱱ ᱠᱚ, ᱩᱱᱠᱩᱭ ᱮᱢ ᱥᱟᱨᱦᱟᱣ ᱪᱟᱞ ᱠᱮᱫ ᱠᱚᱣᱟ ᱫᱟᱹᱲᱦᱤ ᱟᱛᱮ ᱟᱨ ᱱᱚᱝᱠᱟ ᱥᱴᱮᱡᱽ ᱨᱮ ᱦᱚᱦᱚ ᱦᱚᱦᱚ ᱛᱮ᱾ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸ ᱥᱮᱸᱜᱮᱞ ᱠᱟᱹᱢᱤᱭᱟᱹ ᱠᱚ ᱠᱟᱱᱟ ᱠᱚ, ᱥᱮᱸᱜᱮᱞ ᱞᱤᱰᱟᱨ ᱠᱟᱱᱟ ᱠᱚ, ᱥᱮᱸᱜᱮᱞ ᱵᱤᱰᱤᱳ ᱠᱟᱱᱟ ᱠᱚ, ᱥᱮᱸᱜᱮᱞ ᱯᱟᱨᱜᱟᱱᱟ ᱠᱟᱱᱟ ᱠᱚ, ᱥᱮᱸᱜᱮᱞ ᱯᱨᱮᱥᱤᱰᱮᱱᱴ ᱠᱟᱱᱟ ᱠᱚ, ᱩᱱᱠᱩ ᱦᱚᱸ ᱟᱠᱚ ᱠᱚ ᱛᱟᱞᱟ ᱨᱮᱠᱚ ᱵᱤᱪᱟᱹᱨᱮᱫ᱾ ᱱᱚᱣᱟ ᱫᱚ ᱟᱹᱰᱤ ᱟᱸᱴ ᱫᱚ ᱴᱷᱤᱠ ᱵᱟᱝ ᱦᱩᱭᱩᱜᱚᱜ ᱠᱟᱱᱟ᱾ ᱱᱚᱣᱟ ᱵᱤᱪᱟᱹᱨ ᱨᱮᱭᱟᱜ ᱞᱟᱹᱠᱛᱤ ᱠᱟᱱᱟ᱾ ᱟᱨ ᱵᱤᱪᱟᱹᱨ ᱢᱟᱠᱚ ᱠᱷᱚᱡᱚᱜᱚᱜ ᱠᱟᱱᱟ᱾ ᱪᱮᱫ ᱵᱤᱪᱟᱹᱨ ᱠᱚ ᱠᱷᱚᱡᱚᱜᱚᱜ ᱠᱟᱱᱟ? ᱱᱚᱜᱼᱚᱭ ᱵᱟᱨᱭᱟ ᱴᱤᱢ ᱠᱚ ᱵᱷᱟᱜᱽ ᱟᱠᱟᱱ, ᱱᱚᱣᱟ ᱠᱟᱨᱚᱱ ᱱᱟᱥᱮ ᱤᱧ ᱵᱟᱰᱟᱭ ᱦᱚᱪᱚ ᱠᱟᱯᱮ ᱠᱟᱱᱟ᱾ ᱠᱟᱨᱚᱱ ᱫᱚ ᱦᱩᱭᱩᱜ ᱠᱟᱱᱟ, ᱩᱛᱛᱚᱨ ᱫᱤᱱᱟᱡᱽᱯᱩᱨ ᱰᱤᱥᱴᱨᱤᱠᱴ ᱨᱮᱭᱟᱜ ᱢᱤᱫᱴᱮᱱ ᱵᱞᱚᱠ ᱢᱮᱱᱟᱜ ᱟᱠᱟᱫᱟ, ᱪᱚᱯᱨᱟ ᱵᱞᱚᱠ᱾ ᱚᱱᱟ ᱵᱞᱚᱠ ᱨᱮ ᱪᱟ ᱵᱟᱜᱟᱱ ᱠᱚ ᱫᱚᱠᱷᱚᱞ ᱟᱠᱟᱫᱼᱟ ᱟᱵᱚᱨᱮᱱ ᱥᱟᱱᱛᱟᱲ ᱦᱚᱲ ᱠᱚ᱾ ᱯᱨᱟᱭ 90 ᱮᱠᱚᱨ ᱠᱷᱚᱱ ᱰᱷᱮᱨ ᱪᱟ ᱵᱟᱜᱟᱱ ᱠᱚ ᱫᱚᱠᱷᱚᱞ ᱟᱠᱟᱫᱼᱟ᱾ ᱱᱚᱣᱟ ᱡᱩᱢᱤ ᱡᱟᱭᱜᱟ ᱪᱮᱛᱟᱱ ᱨᱮᱜᱮ, ᱱᱚᱣᱟ ᱫᱚᱠᱷᱚᱞᱟᱜ ᱪᱟ ᱵᱟᱜᱟᱱ ᱪᱮᱛᱟᱱ ᱨᱮᱜᱮ ᱛᱤᱦᱤᱧ ᱫᱚ ᱱᱚᱣᱟ ᱵᱟᱨᱭᱟ ᱴᱤᱢ ᱵᱮᱱᱟᱣ ᱟᱠᱟᱱᱟ᱾ ᱵᱮᱱᱟᱜ ᱨᱮᱭᱟᱜ ᱠᱟᱨᱚᱱ ᱫᱚ ᱰᱮᱜ ᱰᱮᱜ ᱜᱮᱭᱟ ᱟᱨ ᱥᱚᱢᱟᱫᱷᱟᱱ ᱦᱚᱸ ᱰᱮᱜ ᱰᱮᱜ ᱠᱟᱛᱷᱟ ᱛᱮᱜᱮ ᱥᱚᱢᱟᱫᱷᱟᱱᱚᱜᱼᱟ᱾ ᱥᱚᱢᱟᱫᱷᱟᱱ ᱦᱚᱸ ᱢᱮᱱᱟᱜᱼᱟ ᱱᱚᱣᱟ ᱥᱚᱢᱚᱥᱥᱟ ᱨᱮ, ᱢᱮᱱᱠᱷᱟᱱ ᱡᱤᱣᱮᱫ ᱵᱚᱸᱜᱟ ᱴᱷᱮᱱ ᱱᱚᱣᱟ ᱥᱚᱢᱟᱫᱷᱟᱱ ᱵᱟᱨ ᱵᱟᱨ ᱠᱚ ᱠᱷᱚᱡᱚᱜᱚᱜ ᱠᱟᱱᱟ᱾ ᱩᱛᱛᱚᱨ ᱫᱤᱱᱟᱡᱽᱯᱩᱨ ᱨᱮᱱ ᱟᱹᱰᱤ ᱥᱟᱸᱜᱮ ᱠᱟᱹᱢᱤᱭᱟᱹ ᱠᱚ, ᱟᱹᱰᱤ ᱥᱟᱸᱜᱮ ᱥᱮᱸᱜᱮᱞ ᱠᱟᱹᱢᱤᱭᱟᱹ ᱠᱚ, ᱠᱚᱨᱢᱤ ᱠᱚ, ᱱᱩᱠᱩ ᱠᱚ ᱡᱤᱣᱮᱫ ᱵᱚᱸᱜᱟ ᱴᱷᱮᱱ ᱠᱚ ᱠᱷᱚᱡᱚᱜᱚᱜ ᱠᱟᱱᱟ, ᱡᱤᱣᱮᱫ ᱵᱚᱸᱜᱟ ᱴᱷᱮᱱ, ᱛᱤᱞᱠᱟᱹ ᱢᱩᱨᱢᱩ ᱴᱷᱮᱱ ᱠᱚ ᱠᱷᱚᱡᱚᱜᱚᱜ ᱠᱟᱱᱟ ᱱᱚᱣᱟ ᱨᱮᱭᱟᱜ ᱵᱤᱪᱟᱹᱨ᱾ ᱟᱨ ᱵᱤᱪᱟᱹᱨ ᱨᱮ ᱫᱩᱲᱩᱵ ᱞᱮᱱᱠᱷᱟᱱ ᱱᱚᱣᱟ ᱨᱮᱭᱟᱜ ᱢᱤᱫᱴᱮᱱ ᱥᱚᱞᱩᱥᱚᱱ, ᱥᱚᱢᱟᱫᱷᱟᱱ ᱩᱰᱩᱠᱚᱜᱼᱟ, ᱧᱮᱞ ᱧᱟᱢᱚᱜᱚᱜ ᱠᱟᱱᱟ᱾ ᱱᱤᱭᱟᱹ ᱛᱤᱦᱤᱧ ᱱᱚᱜᱼᱚᱭ ᱴᱤᱢ ᱠᱚ ᱵᱮᱱᱟᱜ ᱠᱟᱱ, ᱵᱟᱨᱭᱟ ᱫᱚᱞ ᱠᱚ ᱵᱮᱱᱟᱣ ᱠᱟᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ, ᱱᱤᱭᱟᱹ ᱥᱚᱢᱟᱫᱷᱟᱱ ᱵᱟᱝ ᱦᱩᱭ ᱞᱮᱱᱠᱷᱟᱱ ᱯᱷᱤᱭᱩᱪᱟᱨ ᱨᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱹᱢᱤ ᱦᱚᱨᱟ ᱟᱹᱰᱤ ᱨᱚᱠᱚᱢ ᱮᱴᱠᱮᱴᱚᱬᱮ ᱥᱤᱨᱡᱟᱹᱣ ᱫᱟᱲᱮᱭᱟᱜᱼᱟ ᱩᱛᱛᱚᱨ ᱫᱤᱱᱟᱡᱽᱯᱩᱨ ᱨᱮ᱾ ᱪᱮᱫᱟᱜ ᱥᱮ ᱡᱟᱦᱟᱸ ᱫᱚ ᱠᱚᱨᱚᱱᱰᱤᱜᱤ ᱨᱮ ᱨᱟᱦᱩᱞ ᱢᱚᱧᱪ ᱨᱮ ᱡᱟᱦᱟᱸ ᱫᱚ ᱫᱩᱨᱜᱟ ᱢᱩᱨᱢᱩ ᱥᱚᱸᱜᱮ ᱛᱮᱠᱚ ᱛᱟᱦᱮᱸ ᱠᱟᱱ, ᱩᱱᱠᱩ ᱫᱚ ᱮᱠᱮᱱ ᱢᱟᱨᱮ ᱢᱟᱨᱮ ᱞᱤᱰᱟᱨ ᱠᱟᱱᱟ ᱠᱚ, ᱡᱟᱦᱟᱸ ᱫᱚ ᱮᱛᱚᱦᱚᱵ ᱠᱷᱚᱱ ᱛᱤᱦᱤᱧ ᱫᱷᱟᱹᱵᱤᱡ ᱨᱮ ᱢᱮᱱᱟᱜ ᱠᱚᱣᱟ᱾ ᱱᱩᱠᱩ ᱡᱟᱦᱟᱸ ᱫᱚ ᱩᱛᱛᱚᱨ ᱫᱤᱱᱟᱡᱽᱯᱩᱨ ᱨᱮ ᱦᱮᱡ ᱞᱮᱱ ᱟᱹᱫᱤᱵᱟᱹᱥᱤ ᱥᱮᱸᱜᱮᱞ ᱚᱵᱷᱤᱡᱟᱱ, JDP, Jharkhand ᱫᱤᱥᱚᱢ ᱯᱟᱨᱴᱤ, ᱩᱱ ᱦᱤᱞᱳᱜ ᱠᱷᱚᱱ ᱱᱩᱠᱩ ᱫᱚ ᱢᱮᱱᱟᱜ ᱟᱠᱟᱫ ᱠᱚᱣᱟ᱾ ᱱᱤᱛ ᱦᱚᱸ ᱱᱚᱣᱟ ᱜᱮᱠᱚ ᱵᱤᱪᱟᱹᱨᱮᱫ ᱠᱟᱱᱟ ᱟᱨ ᱠᱚ ᱠᱷᱚᱡᱚᱜᱚᱜ ᱠᱟᱱᱟ ᱵᱤᱪᱟᱹᱨ ᱡᱟᱛᱮ ᱟᱹᱰᱤ ᱞᱚᱜᱚᱱ, ᱟᱹᱰᱤ ᱩᱥᱟᱹᱨᱟ ᱦᱩᱭᱩᱜᱚᱜ ᱢᱟ᱾ ᱱᱩᱠᱩ ᱥᱮᱸᱜᱮᱞ ᱨᱮᱱ ᱠᱟᱹᱢᱤᱭᱟᱹ ᱠᱚ ᱡᱟᱦᱮᱨ ᱫᱩᱲᱩᱵ ᱠᱚᱨᱮ ᱠᱚᱦᱚᱸ ᱠᱚ ᱜᱟᱞᱢᱟᱨᱟᱣᱮᱫ ᱠᱟᱱᱟ ᱠᱚ, ᱟᱪᱟᱨ ᱟᱨ ᱵᱤᱪᱟᱹᱨᱮᱫ ᱠᱟᱱᱟ ᱠᱚ᱾ ᱱᱚᱜᱼᱚᱭ ᱵᱟᱨᱭᱟ ᱫᱚᱞ ᱵᱚᱱ ᱵᱮᱱᱟᱣ ᱟᱠᱟᱱᱟ, ᱮᱱᱠᱷᱟᱱ ᱚᱠᱚᱭᱮ ᱵᱮᱥᱟ ᱟᱨ ᱚᱠᱚᱭᱮ ᱵᱟᱹᱲᱤᱡᱼᱟ, ᱱᱚᱣᱟ ᱫᱚ ᱵᱩᱡᱷᱟᱹᱜ ᱠᱟᱱ ᱜᱮᱭᱟ᱾ ᱢᱮᱱᱠᱷᱟᱱ ᱟᱵᱚᱨᱮᱱ ᱡᱤᱣᱮᱫ ᱵᱚᱸᱜᱟ ᱥᱮᱫᱟᱭ ᱪᱮᱫ ᱞᱮᱠᱟ, ᱮᱦᱚᱵᱚᱜ ᱚᱠᱛᱮ ᱨᱮ ᱪᱮᱫ ᱞᱮᱠᱟ, ᱞᱟᱦᱟᱛᱮ ᱪᱮᱫ ᱞᱮᱠᱟ ᱦᱮᱡ ᱠᱟᱛᱮ ᱯᱨᱚᱛᱮᱠᱴᱤ ᱦᱚᱲᱟᱜ ᱠᱟᱛᱷᱟᱭ ᱟᱸᱡᱚᱢᱮᱫ ᱠᱟᱱ ᱛᱟᱦᱮᱸᱜᱼᱟ, ᱡᱟᱦᱟᱱᱟᱜ ᱥᱚᱢᱚᱥᱥᱟ ᱦᱩᱭ ᱞᱮᱱᱠᱷᱟᱱ᱾ ᱚᱱᱠᱟ ᱡᱩᱫᱤ ᱜᱚᱢᱠᱮ ᱡᱤᱣᱮᱫ ᱵᱚᱸᱜᱟ ᱵᱟᱭ ᱧᱟᱢᱟ ᱚᱠᱛᱮ ᱥᱮ ᱥᱚᱢᱚᱭ ᱵᱟᱭ ᱧᱟᱢᱟ, ᱟᱵᱚᱭᱤᱡ ᱡᱟᱦᱟᱸᱭ ᱫᱚ ᱟᱨᱦᱚᱸ ᱢᱤᱫᱴᱮᱱ ᱜᱚᱢᱠᱮ ᱢᱮᱱᱟᱭ ᱛᱟᱵᱚᱱᱟ, ᱛᱤᱞᱠᱟᱹ ᱢᱩᱨᱢᱩ, ᱩᱱᱤ ᱦᱚᱛᱮ ᱛᱮ ᱦᱳᱠ ᱟᱨ ᱥᱮ ᱵᱟᱝ ᱟᱨᱦᱚᱸ ᱥᱤᱱᱤᱭᱟᱨ ᱞᱤᱰᱟᱨ ᱢᱚᱥᱴ ᱠᱚ ᱢᱮᱱᱟᱜ ᱠᱚ ᱛᱟᱵᱚᱱᱟ, ᱵᱮᱥ ᱵᱮᱥ ᱠᱚ, ᱢᱚᱡᱽ ᱢᱚᱡᱽ ᱠᱚ, ᱩᱱᱠᱩ ᱠᱚ ᱫᱟᱨᱟᱭ ᱛᱮ ᱱᱚᱣᱟ ᱱᱚᱝᱠᱟ ᱡᱩᱫᱤ ᱥᱚᱫᱚᱨ ᱥᱟᱢᱟᱝ ᱫᱩᱲᱩᱵ ᱧᱟᱯᱟᱢ ᱠᱟᱛᱮ ᱱᱚᱣᱟ ᱜᱟᱞᱢᱟᱨᱟᱣ ᱞᱮᱱᱠᱷᱟᱱ ᱥᱚᱢᱟᱫᱷᱟᱱ ᱟᱹᱰᱤ ᱱᱟᱯᱟᱭ ᱢᱮᱱᱟᱜᱼᱟ, ᱟᱹᱰᱤ ᱢᱚᱡᱽ ᱦᱩᱭᱩᱜᱚᱜᱼᱟ ᱟᱨ ᱥᱚᱝᱜᱚᱴᱷᱚᱱ ᱞᱟᱹᱜᱤᱫ ᱟᱹᱰᱤ ᱵᱷᱟᱜᱮ ᱦᱩᱭᱩᱜᱚᱜᱼᱟ᱾ ᱥᱚᱢᱟᱡᱽ ᱨᱮᱭᱟᱜ ᱠᱷᱚᱵᱚᱨ, ᱫᱤᱥᱚᱢ ᱨᱮᱭᱟᱜ ᱠᱷᱚᱵᱚᱨ ᱯᱮ ᱧᱟᱢᱟ ᱫᱤᱥᱚᱢ ᱠᱷᱚᱵᱚᱨ ᱨᱮ᱾ ᱞᱟᱭᱤᱠ ᱯᱮ, ᱥᱮᱭᱟᱨ ᱛᱟᱵᱚᱱ ᱯᱮ ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱫᱤᱥᱚᱢ ᱠᱷᱚᱵᱚᱨ, ᱫᱤᱥᱚᱢ ᱠᱷᱚᱵᱚᱨ ᱧᱟᱢ ᱞᱟᱹᱜᱤᱫ᱾ ᱮᱢᱟ ᱞᱮᱯᱮ, ᱡᱟᱛᱮ ᱞᱟᱜᱮ ᱟᱞᱮ ᱞᱮ ᱡᱩᱢᱤᱫᱚᱜ᱾